ᱜᱚᱢᱠᱮ, ᱛᱮᱦᱮᱧ ᱡᱟ ᱱᱚᱜᱼᱚᱭ ᱯᱳᱥᱴᱟᱨ ᱯᱮ ᱢᱟᱲᱟᱣ ᱠᱮᱫ ᱛᱮ, ᱱᱤᱭᱟᱹ ᱫᱚ ᱪᱮᱫ ᱵᱟᱠᱷᱨᱟ ᱛᱮ ᱟᱨ ᱚᱠᱚᱭ ᱠᱚ ᱫᱚᱦᱚ ᱠᱟᱫᱟ ᱟᱨ ᱪᱮᱫ ᱱᱤᱭᱟᱹ ᱫᱚ ᱯᱳᱥᱴᱟᱨ ᱫᱚ? ᱡᱚᱦᱟᱨ ᱜᱮ᱾ ᱛᱮᱦᱮᱧ ᱱᱚᱜᱼᱚᱭ ᱡᱟᱦᱟᱸ ᱯᱳᱥᱴᱟᱨ, ᱚᱱᱟ ᱟᱛᱳ ᱠᱮ ᱟᱛᱳ ᱡᱟᱦᱟᱸ ᱯᱳᱥᱴᱟᱨ ᱢᱟᱲᱟᱣ ᱦᱩᱭᱩᱜ ᱠᱟᱱ ᱫᱚ, ᱱᱚᱣᱟ ᱫᱚ ᱦᱩᱭᱩᱜ ᱠᱟᱱᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱛᱚᱨᱚᱯ ᱠᱷᱚᱱ ᱢᱤᱫᱴᱟᱝ ᱳᱭᱛᱤᱦᱟᱥᱤᱠ ᱜᱚᱱᱚ ᱰᱮᱯᱩᱴᱮᱥᱚᱱ ᱦᱚᱦᱚ ᱦᱩᱭ ᱠᱟᱱᱟ, ᱡᱟᱦᱟᱸ ᱫᱚ ᱰᱤᱥᱴᱨᱤᱠᱴ ᱚᱯᱷᱤᱥ ᱨᱮ, ᱴᱷᱤᱠ ᱜᱮᱭᱟ᱾ ᱟᱨ ᱱᱚᱣᱟ ᱫᱚ ᱦᱩᱭᱩᱜ ᱠᱟᱱᱟ, ᱱᱮᱛᱟᱨ ᱡᱟᱦᱟᱸ ᱠᱚ ᱧᱮᱞᱚᱜᱚᱜ ᱠᱟᱱᱟ ᱡᱮ ᱟᱵᱚᱱᱟᱜ ᱮᱥᱴᱤ ᱥᱟᱨᱴᱤᱯᱷᱤᱠᱮᱴ ᱠᱚ ᱡᱚᱛᱚ ᱫᱤᱠᱩ ᱠᱚᱠᱚ ᱡᱟᱞᱮᱫ ᱛᱟᱵᱚᱱᱟ, ᱥᱮ ᱯᱷᱮᱠ ᱦᱤᱥᱟᱹᱵ ᱛᱮᱠᱚ ᱩᱰᱩᱠ ᱡᱚᱝᱟᱜ ᱠᱟᱱᱟ ᱠᱚ, ᱚᱱᱟ ᱮᱜᱮᱱᱥᱴ ᱛᱮ ᱰᱤᱮᱢ ᱴᱷᱮᱱ ᱰᱮᱯᱩᱴᱮᱥᱚᱱ ᱢᱮᱱᱟᱜᱼᱟ 24ᱥᱮ ᱡᱟᱱᱩᱣᱟᱨᱤ, ᱵᱩᱫᱷᱵᱟᱨ ᱦᱤᱞᱳᱜ ᱛᱤᱠᱤᱱ 1ᱴᱟ ᱠᱷᱚᱱ᱾ ᱱᱤᱭᱟᱹ ᱞᱟᱹᱜᱤᱫ ᱛᱮᱜᱮ ᱡᱷᱚᱛᱚ ᱟᱹᱛᱩ ᱟᱹᱛᱩ ᱱᱚᱣᱟ ᱯᱨᱚᱪᱟᱨ ᱦᱩᱭᱩᱜ ᱠᱟᱱᱟ ᱡᱮ ᱮᱱᱦᱤᱞᱳᱜ ᱥᱟᱱᱟᱢ ᱠᱚᱜᱮ ᱡᱮᱱᱚ ᱚᱸᱰᱮ ᱰᱮᱯᱩᱴᱮᱥᱚᱱ ᱨᱮ ᱥᱮᱴᱮᱨ ᱵᱚᱱ ᱛᱟᱦᱮᱱ ᱢᱟ᱾ ᱱᱚᱣᱟ ᱵᱟᱠᱷᱨᱟ ᱛᱮ ᱯᱳᱥᱴᱟᱨ ᱠᱚᱫᱚ ᱱᱚᱝᱠᱟ ᱟᱹᱛᱩ ᱠᱮ ᱟᱹᱛᱩ ᱯᱳᱥᱴᱟᱨ ᱮᱢ ᱦᱩᱭᱩᱜ ᱠᱟᱱᱟ᱾